ᱵᱟᱝᱞᱟ ᱚᱞᱚᱜ ᱢᱮᱱᱟᱜᱼᱟ ᱡᱷᱚᱛᱚ ᱜᱮ᱾ ᱤᱧ ᱦᱚᱸ ᱩ ᱧᱩᱛᱩᱢ ᱥᱳᱭ ᱡᱷᱚᱛᱚᱧ ᱠᱚᱨᱟᱣ ᱫᱟᱲᱮᱭᱟᱜᱼᱟ, ᱵᱟᱲᱟᱭᱟᱢ? ᱟᱞᱮ ᱫᱚ ᱵᱟᱠᱚ ᱞᱟᱹᱭᱟ, ᱪᱮᱫ ᱮᱢ ᱪᱤᱠᱟᱹᱭᱟ? ᱫᱷᱚᱨᱢᱚ ᱫᱷᱚᱱ᱾ ᱡᱤᱣᱤ ᱡᱩᱫᱤ ᱱᱟᱥᱟᱣ ᱤᱫᱤ ᱞᱮᱱᱠᱷᱟᱱ, ᱡᱟᱹᱛ ᱯᱟᱹᱨᱤᱥ ᱟᱫᱚ ᱵᱚᱦᱮᱞᱚᱜᱼᱟ᱾ ᱚᱠᱚᱭ ᱥᱚᱱᱢᱟᱱᱮ ᱫᱚᱦᱚᱭ ᱛᱟᱢᱟ? ᱛᱟᱦᱞᱮ ᱩᱱᱠᱩ ᱫᱚᱠᱚ ᱪᱤᱠᱟᱹᱱ ᱜᱮᱪᱚ, ᱵᱩᱡᱽ? ᱱᱚᱣᱟ ᱜᱮ ᱦᱩᱭᱩᱜ ᱠᱟᱱᱟ ᱟᱹᱰᱤ ᱢᱟᱨᱟᱝ ᱵᱷᱟᱹᱭ᱾ ᱦᱮᱸ, ᱫᱟᱫᱩ, ᱫᱟᱫᱩᱧ ᱢᱮᱛᱟᱢ ᱠᱟᱱᱟ, ᱱᱩᱜᱼᱩᱭ ᱢᱮᱱᱟᱭᱟ᱾ ᱱᱚᱝᱠᱟ ᱞᱮᱠᱟᱛᱮ ᱟᱞᱮᱭᱟᱜ ᱫᱚ ᱵᱚᱠᱚᱧ ᱛᱟᱠᱚᱣᱟᱜ ᱫᱚ ᱫᱩ ᱛᱟᱞᱟ, ᱛᱤᱱ ᱛᱟᱞᱟ ᱵᱤᱞᱰᱤᱝ ᱛᱟᱠᱚ, ᱪᱟᱹᱠᱨᱤ ᱦᱚᱸ᱾ ᱪᱮᱫ ᱮᱢ ᱪᱤᱠᱟᱹᱭᱟ? ᱦᱳᱭ, ᱪᱮᱫ ᱮᱢ ᱪᱤᱠᱟᱹᱭᱟ? ᱦᱳᱭ᱾ ᱵᱷᱟᱜᱽᱜᱚ ᱜᱮ ᱚᱱᱠᱟ᱾ ᱵᱷᱟᱜᱽᱜᱚ ᱜᱮ ᱚᱱᱠᱟ᱾ ᱱᱚᱝᱠᱟ ᱱᱚᱝᱠᱟᱛᱮ ᱦᱚᱲᱤᱧ ᱱᱟᱥᱟ ᱪᱟᱵᱟ ᱦᱚᱪᱚ ᱠᱮᱫ ᱠᱚᱣᱟ, ᱯᱷᱩᱴ ᱠᱚ ᱵᱟᱹᱧ ᱧᱟᱢᱟ᱾ ᱦᱮᱸ᱾ ᱵᱩᱡᱽ? ᱟᱫᱚᱢ ᱪᱤᱠᱟᱹᱭᱟ? ᱪᱤᱠᱟᱹᱭᱟ? ᱪᱟᱸᱫᱳ ᱵᱚᱸᱜᱟ ᱚᱱᱠᱟ ᱜᱮ ᱤᱭᱟᱹ᱾ ᱚᱱᱠᱟ ᱜᱮ᱾ ᱚᱠᱚᱭ ᱵᱚᱱ ᱫᱳᱥᱮᱭᱟ? ᱚᱠᱚᱭᱮᱢ ᱫᱳᱥᱮᱭᱟ? ᱦᱮᱸ, ᱫᱳᱥ ᱫᱚ ᱠᱷᱟᱨᱟᱯ ᱡᱤᱱᱤᱥ ᱠᱟᱱᱟ ᱥᱮ᱾ ᱠᱷᱟᱨᱟᱯ ᱡᱤᱱᱤᱥ ᱠᱟᱱᱟ᱾ ᱟᱨ ᱴᱟᱴᱠᱟ ᱠᱩᱠᱟᱹᱨ ᱦᱚᱸ ᱵᱟᱝ᱾ ᱛᱚᱵᱮ᱾ ᱴᱟᱴᱠᱟ ᱠᱩᱠᱟᱹᱨ ᱦᱚᱸ ᱵᱟᱝ ᱠᱟᱱᱟ᱾ ᱟᱫᱚ ᱚᱱᱟ ᱞᱮᱠᱟᱛᱮ ᱟᱹᱞᱤᱧ ᱦᱚᱸ ᱫᱚᱢᱮ ᱠᱚ ᱠᱚᱨᱟᱣ ᱞᱮᱫ ᱞᱤᱧ ᱛᱟᱦᱮᱸ ᱠᱟᱱᱟ᱾